ᱦᱟᱭ, ᱦᱮᱞᱳ, ᱡᱚᱦᱟᱨ ᱫᱤᱥᱚᱢ ᱯᱮᱲᱟ ᱠᱚ, ᱥᱟᱹᱜᱩᱱ ᱫᱟᱨᱟᱢ ᱛᱮᱦᱮᱧᱟᱜ ᱱᱚᱣᱟ ᱤᱭᱩᱴᱩᱵᱽ ᱪᱮᱱᱮᱞ ᱨᱮ᱾ ᱟᱨ ᱛᱮᱦᱮᱧ ᱫᱚ ᱟᱵᱚ ᱢᱮᱱ ᱞᱮᱠᱷᱟᱱ ᱫᱚ ᱨᱚᱡᱚ ᱯᱟᱨᱟᱵᱽ ᱞᱮᱠᱟᱱ ᱫᱤᱱ ᱠᱟᱱᱟ᱾ ᱟᱫᱚ ᱨᱚᱡᱚ ᱞᱮᱠᱟᱱ ᱫᱤᱱ ᱨᱮᱜᱮ ᱪᱮᱫ ᱠᱚᱵᱚ ᱥᱟᱯᱲᱟᱣ ᱟᱠᱟᱫᱼᱟ ᱟᱵᱚ ᱱᱚᱣᱟ ᱵᱷᱟᱭᱡᱟᱜᱽ ᱨᱮᱜᱮ, ᱛᱮᱦᱮᱧ ᱱᱚᱛᱮ ᱨᱮᱵᱚ ᱢᱟᱱᱟᱣᱮᱫᱼᱟ᱾ ᱟᱨ ᱛᱚᱵᱮ ᱠᱷᱟᱱ ᱪᱮᱫ ᱞᱮᱠᱟ ᱪᱮᱫ ᱠᱚᱵᱚ ᱢᱟᱱᱟᱣᱮᱫᱼᱟ, ᱪᱮᱫ ᱠᱚᱫᱚ ᱵᱟᱝ, ᱟᱯᱮ ᱛᱚᱸᱜᱮ ᱨᱮ ᱛᱟᱦᱮᱱ ᱯᱮ, ᱯᱩᱨᱟᱹ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ᱾ ᱢᱟ ᱛᱚᱵᱮ, ᱡᱚᱦᱟᱨ ᱜᱮ᱾ ᱟᱫᱚ ᱵᱚᱭᱦᱟ ᱠᱚ, ᱯᱩᱨᱟᱹ ᱱᱚᱜᱼᱚᱭ ᱩᱱᱤ ᱜᱤᱫᱽᱨᱟᱹ ᱪᱮᱠᱟ ᱫᱩᱲᱩᱵ ᱟᱠᱟᱱᱟ, ᱢᱤᱠᱥᱪᱟᱨ ᱡᱚᱢᱮ ᱪᱟᱹᱞᱩ ᱟᱠᱟᱫᱼᱟ ᱡᱳᱨᱥᱳᱨ᱾ ᱟᱨ ᱤᱧ ᱵᱟᱹᱦᱩ ᱱᱚᱜᱼᱚᱭ ᱵᱤᱨᱭᱟᱱᱤ ᱱᱟᱦᱟᱜ ᱵᱮᱱᱟᱣᱮᱫ ᱛᱟᱞᱮᱭᱟ, ᱛᱮᱦᱮᱧ ᱱᱟᱦᱟᱜ ᱯᱮᱸᱭᱟᱡᱽ ᱜᱮᱫ ᱮ ᱪᱟᱹᱞᱩ ᱟᱠᱟᱫᱼᱟ᱾ ᱟᱨ ᱱᱚᱰᱮ ᱯᱮ ᱧᱮᱞᱮᱫᱼᱟ ᱪᱤᱠᱮᱱ ᱞᱮᱜᱽ ᱯᱤᱥ᱾ ᱟᱫᱚ ᱵᱚᱭᱦᱟ ᱠᱚ, ᱛᱮᱦᱮᱧ ᱫᱚ ᱨᱚᱡᱚ, ᱟᱫᱚ ᱨᱚᱡᱚ ᱞᱮᱠᱟᱱ ᱫᱤᱱ ᱨᱮᱜᱮ ᱟᱫᱚ ᱪᱮᱫ ᱞᱮᱠᱟ ᱠᱷᱟᱱᱴᱟᱲ ᱞᱮᱠᱟ ᱧᱮᱞᱚᱜ ᱠᱟᱱᱟ ᱥᱮ ᱵᱟᱝ, ᱧᱮᱞ ᱛᱟᱵᱚᱱ ᱯᱮ᱾ ᱟᱫᱚ ᱮᱠᱪᱩᱭᱮᱞᱤ ᱪᱤᱠᱮᱱ ᱞᱮᱜᱽ ᱯᱤᱥ ᱵᱤᱨᱭᱟᱱᱤ ᱵᱚ ᱵᱮᱱᱟᱣᱟ᱾ ᱟᱫᱚ ᱴᱷᱤᱠ ᱜᱮᱭᱟ, ᱟᱫᱚ ᱛᱤᱱᱟᱹᱜ ᱟᱭᱴᱮᱢ ᱱᱟᱦᱟᱜ ᱵᱮᱱᱟᱣ ᱦᱩᱭᱩᱜ ᱠᱟᱱᱟ, ᱟᱯᱮ ᱱᱚᱝᱠᱟ ᱜᱮ ᱧᱮᱞ ᱛᱟᱵᱚᱱ ᱯᱮ᱾ ᱵᱮᱱᱟᱣ ᱯᱚᱨᱮ ᱱᱟᱦᱟᱜ ᱟᱫᱚ ᱞᱤᱧ ᱫᱮᱠᱷᱟᱣᱟ ᱴᱷᱤᱠᱟᱹ ᱵᱩᱴᱟᱹ᱾ ᱴᱷᱤᱠ ᱜᱮᱭᱟ ᱛᱚᱵᱮ ᱵᱚᱭᱦᱟ ᱠᱚ, ᱛᱚᱸᱜᱮ ᱨᱮ ᱛᱟᱦᱮᱱ ᱛᱟᱵᱚᱱ ᱯᱮ᱾ ᱱᱩᱭ ᱜᱤᱫᱽᱨᱟᱹ ᱯᱩᱨᱟᱹ ᱢᱤᱠᱥᱪᱟᱨ ᱡᱚᱢᱮ ᱪᱟᱹᱞᱩ ᱟᱠᱟᱫ ᱡᱳᱨᱥᱳᱨ᱾ ᱦᱮᱸ᱾ ᱴᱷᱤᱠ ᱜᱮᱭᱟ ᱵᱚᱭᱦᱟ ᱠᱚ ᱛᱚᱵᱮ᱾ ᱡᱤᱞ ᱠᱩᱴᱤ ᱥᱮ ᱞᱮᱜᱽ ᱯᱤᱥ, ᱟᱨ ᱱᱚᱛᱮ ᱨᱮᱫᱚ ᱱᱚᱜᱼᱚᱭ ᱵᱤᱨᱭᱟᱱᱤ ᱥᱮ ᱫᱟᱠᱟ ᱱᱟᱦᱟᱜ ᱪᱚᱸᱫᱟ ᱟᱠᱟᱱᱟ ᱱᱚᱰᱮ ᱫᱚ᱾ ᱟᱫᱚ ᱪᱮᱫ ᱞᱮᱠᱟ ᱵᱚ ᱵᱮᱱᱟᱣᱮᱫᱼᱟ, ᱪᱮᱫ ᱞᱮᱠᱟᱱ ᱯᱨᱚᱥᱮᱥ ᱛᱮ, ᱟᱯᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱦᱟᱸᱰᱮ ᱱᱟᱰᱮ ᱱᱟᱦᱟᱜ ᱪᱮᱫ ᱞᱮᱠᱟ ᱥᱤᱥᱴᱮᱢᱚᱜ ᱠᱟᱱᱟ᱾ ᱛᱚ ᱵᱚᱭᱦᱟ ᱯᱮ ᱧᱮᱞᱮᱫ ᱛᱟᱵᱚᱱᱟ ᱪᱮᱫ ᱞᱮᱠᱟ ᱧᱮᱞᱚᱜ ᱠᱟᱱᱟ᱾ ᱵᱚᱭᱦᱟ ᱠᱚ, ᱱᱚᱜᱼᱚᱭ ᱯᱮ ᱧᱮᱞᱮᱫᱼᱟ, ᱱᱤᱛᱚᱜ ᱠᱚ ᱟᱬᱜᱚ ᱟᱹᱜᱩ ᱟᱠᱟᱫ ᱛᱟᱵᱚᱱᱟ ᱱᱟᱦᱟᱜ᱾ ᱟᱨ ᱪᱮᱫ ᱞᱮᱠᱟ ᱧᱮᱞᱚᱜ ᱠᱟᱱ ᱛᱟᱵᱚᱱᱟ, ᱱᱤᱛᱚᱜ ᱱᱟᱦᱟᱜ ᱠᱚ ᱛᱷᱟᱹᱨᱤ ᱠᱚᱨᱮ ᱠᱚ ᱞᱩ ᱠᱟᱛᱮᱫ ᱠᱚ ᱡᱚᱢ ᱦᱚᱪᱚ ᱵᱚᱱᱟ᱾ ᱟᱨ ᱟᱵᱚᱨᱮᱱ ᱯᱷᱮᱢᱤᱞᱤ ᱱᱟᱦᱟᱜ ᱢᱮᱱ ᱞᱮᱠᱷᱟᱱ ᱵᱟᱨᱭᱟ ᱜᱤᱫᱽᱨᱟᱹ ᱦᱟᱹᱠᱤᱱ ᱦᱟᱱᱛᱮ ᱨᱮ ᱱᱩᱠᱤᱱ ᱡᱚᱢ ᱵᱟᱠᱷᱨᱟ ᱠᱤᱱ ᱨᱮᱰᱤ ᱢᱮᱱᱟᱜ ᱠᱤᱱᱟ᱾ ᱟᱨ ᱤᱧ ᱵᱟᱹᱦᱩ ᱱᱚᱰᱮ ᱟᱨ ᱤᱧ ᱱᱚᱛᱮ ᱨᱮ᱾ ᱟᱫᱚ ᱱᱤᱛᱚᱜ ᱱᱟᱦᱟᱜ ᱟᱫᱚ ᱧᱮᱞ ᱦᱩᱭᱩᱜᱼᱟ ᱦᱟᱱᱮ ᱪᱮᱫ ᱫᱚᱦᱤ ᱥᱮ ᱪᱮᱫ ᱮ ᱦᱟᱱᱮ ᱛᱤᱭᱮᱫ ᱛᱟᱵᱚᱱᱟ᱾ ᱟᱨ ᱵᱩᱞᱩᱝ ᱠᱚ, ᱯᱮᱸᱭᱟᱡᱽ ᱠᱚ ᱢᱮᱥᱟᱢᱤᱥᱤ᱾ ᱪᱮᱫ ᱞᱮᱠᱟ, ᱵᱮᱥ ᱜᱮ ᱦᱩᱭ ᱠᱚᱜᱼᱟ ᱵᱤᱨᱭᱟᱱᱤ? ᱢᱟᱥᱮ ᱫᱮᱠᱷᱟ ᱡᱚᱜ ᱛᱟᱵᱚᱱ ᱪᱮᱫ ᱞᱮᱠᱟ ᱦᱩᱭ ᱠᱟᱱᱟ᱾ ᱜᱷᱟᱱᱴᱟ ᱵᱟᱲᱟ ᱧᱚᱜ ᱠᱟᱛᱮ ᱵᱚᱱ ᱧᱮᱞ ᱧᱚᱜ ᱞᱮᱜᱮ᱾ ᱮᱭ ᱛᱚ, ᱟᱹᱰᱤ ᱮᱴᱟᱜ ᱜᱮ ᱧᱮᱞᱮᱱ ᱫᱚ᱾ ᱵᱚᱭᱦᱟ ᱯᱮ ᱧᱮᱞᱮᱜᱼᱟ, ᱟᱹᱰᱤ ᱮᱴᱟᱜ ᱜᱮ ᱧᱮᱞᱚᱜ ᱠᱟᱱᱟ᱾ ᱟᱹᱰᱤ ᱡᱳᱨ ᱞᱚᱞᱚ ᱠᱟᱱᱟ᱾ ᱱᱤᱛᱚᱜ ᱠᱚ ᱟᱬᱜᱚ ᱟᱹᱜᱩ ᱟᱠᱟᱫᱼᱟ ᱥᱮ᱾ ᱤᱧ ᱜᱤᱫᱽᱨᱟᱹ ᱟᱹᱰᱤ ᱡᱳᱨ ᱨᱮᱸᱜᱮᱡ ᱠᱮᱫ ᱠᱤᱱᱟ, ᱤᱧ ᱦᱚᱸ ᱨᱮᱸᱜᱮᱡ ᱤᱧ ᱠᱟᱱ ᱜᱮᱭᱟ᱾ ᱯᱟᱠᱟᱯᱟᱠᱤ 2ᱴᱟ ᱜᱟᱱ ᱦᱩᱭᱩᱜ ᱠᱟᱱᱟ ᱪᱮ᱾ ᱮᱱᱟᱝ ᱥᱮᱛᱟᱜ ᱨᱮᱱᱟᱜ ᱱᱟᱥᱛᱟ ᱡᱚᱢ ᱟᱨ ᱱᱤᱛᱚᱜ ᱱᱚᱜᱼᱚᱭ᱾ ᱴᱷᱤᱠ ᱜᱮᱭᱟ ᱵᱚᱭᱦᱟ ᱠᱚ ᱛᱚᱵᱮ, ᱟᱨ ᱛᱮᱦᱮᱧᱟᱜ ᱵᱤᱨᱭᱟᱱᱤ ᱪᱮᱫ ᱞᱮᱠᱟ ᱧᱮᱞᱚᱜ ᱠᱟᱱᱟ, ᱟᱨ ᱧᱮᱞ ᱛᱮᱢᱟ ᱟᱹᱰᱤ ᱯᱷᱟᱭᱤᱱ ᱜᱮ, ᱡᱚᱢ ᱡᱚᱠᱷᱟ ᱜᱮ ᱪᱮᱫ ᱞᱮᱠᱟ ᱵᱩᱡᱷᱟᱹᱜᱼᱟ, ᱟᱨ ᱱᱤᱦᱟᱹᱛᱤ ᱦᱟᱸᱜ ᱞᱤᱧ ᱪᱟᱠᱷᱟ ᱡᱚᱜ ᱜᱮᱭᱟ᱾ ᱟᱨ ᱚᱱᱟ ᱥᱟᱶᱛᱮ ᱤᱧ ᱞᱟᱹᱭ ᱦᱚᱧ ᱞᱟᱹᱭ ᱟᱯᱮ ᱪᱮᱫ ᱞᱮᱠᱟ ᱴᱮᱥᱴ ᱠᱟᱱᱟ ᱱᱟᱦᱟᱜ᱾ ᱱᱤᱦᱟᱹᱛᱤ ᱛᱚᱸᱜᱮ ᱨᱮ ᱛᱟᱦᱮᱸ ᱛᱟᱵᱚᱱ ᱯᱮ, ᱡᱚᱢ ᱡᱚᱠᱷᱟ ᱰᱤᱴᱮᱞ ᱤᱧ ᱞᱟᱹᱭ ᱟᱯᱮᱭᱟ᱾ ᱵᱩᱞᱩᱝ ᱠᱚ ᱟᱫᱟ ᱟᱠᱟᱱᱟ, ᱢᱟᱹᱨᱤᱪ ᱠᱚ ᱟᱫᱟ ᱟᱠᱟᱱᱟ ᱥᱮ ᱵᱟᱝᱟ, ᱚᱱᱟ ᱠᱚ ᱡᱚᱛᱚ ᱱᱟᱦᱟᱜ᱾ ᱴᱷᱤᱠ ᱜᱮᱭᱟ ᱛᱚᱵᱮ᱾ ᱵᱚᱭᱦᱟ ᱯᱮ ᱱᱚᱜᱼᱚᱭ ᱧᱮᱞᱮᱜᱼᱟ, ᱱᱚᱛᱮ ᱨᱮ ᱱᱚᱣᱟ ᱪᱤᱠᱮᱱ ᱞᱮᱜ ᱯᱤᱥ, ᱱᱚᱜᱼᱚᱭ ᱢᱤᱫᱴᱮᱱ ᱪᱤᱠᱮᱱ ᱞᱮᱜ ᱯᱤᱥ, ᱟᱨ ᱧᱮᱞ ᱛᱮᱢᱟ ᱟᱹᱰᱤ ᱪᱚᱨᱚᱠ ᱧᱮᱞᱚᱜ ᱠᱟᱱᱟ᱾ ᱱᱚᱛᱮ ᱨᱮ ᱱᱚᱜᱼᱚᱭ ᱫᱚᱦᱤ, ᱟᱨ ᱦᱟᱹᱠᱤᱱ ᱜᱤᱫᱽᱨᱟᱹ ᱠᱤᱱ ᱡᱚᱢ ᱠᱤᱱ ᱪᱟᱹᱞᱩ ᱟᱠᱟᱫᱼᱟ᱾ ᱪᱮᱫ ᱞᱮᱠᱟ ᱵᱩᱡᱷᱟᱹᱜ ᱠᱟᱱᱟ ᱜᱤᱫᱽᱨᱟᱹ? ᱵᱮᱥ ᱜᱮ? ᱟᱨ ᱟᱢ ᱪᱮᱫ ᱞᱮᱠᱟ ᱵᱩᱡᱷᱟᱹᱜ ᱠᱟᱱᱟ? ᱟᱫᱚ ᱵᱚᱭᱦᱟ ᱠᱚ, ᱱᱤᱛᱚᱜ ᱦᱟᱯᱮᱧ ᱡᱚᱢ ᱡᱚᱜ ᱞᱟᱹᱜᱤᱫ ᱤᱧ ᱯᱟᱹᱨᱤ, ᱱᱟᱥᱮᱱᱟᱜ ᱵᱚ ᱪᱚᱰᱚᱨ ᱧᱚᱜ ᱠᱟᱜ ᱜᱮ᱾ ᱟᱨ ᱰᱟᱭᱨᱮᱠᱴ ᱪᱤᱠᱮᱱ ᱞᱮᱜ ᱯᱤᱥ ᱜᱮ ᱯᱨᱚᱛᱷᱚᱢ ᱵᱚ ᱦᱟᱹᱢᱵᱩᱲ ᱡᱚᱜ ᱞᱮᱜᱮ᱾ ᱮᱠ ᱱᱚᱢᱵᱚᱨ᱾ ᱮᱠ ᱱᱚᱢᱵᱚᱨ ᱦᱩᱭ ᱠᱟᱱᱟ, ᱮᱠ ᱱᱚᱢᱵᱚᱨ᱾ ᱟᱹᱰᱤ ᱯᱷᱟᱭᱤᱱ᱾ ᱟᱫᱚ ᱵᱚᱭᱦᱟ ᱠᱚ, ᱡᱚᱢ ᱞᱤᱧ ᱪᱟᱹᱞᱩ ᱟᱠᱟᱫᱼᱟ, ᱱᱚᱜᱼᱚᱭ ᱯᱮ ᱧᱮᱞᱮᱫ ᱛᱟᱵᱚᱱᱟ᱾ ᱟᱨ ᱛᱮᱦᱮᱧ ᱨᱚᱡᱚ ᱞᱮᱠᱟᱱ ᱫᱤᱱ ᱨᱮ ᱱᱚᱜᱼᱚ ᱱᱚᱝᱠᱟ ᱵᱤᱨᱭᱟᱱᱤ ᱵᱚ ᱵᱮᱱᱟᱣ ᱠᱮᱜᱼᱟ ᱚᱲᱟᱜ ᱨᱮᱜᱮ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱛᱮᱦᱮᱧᱟᱜ ᱵᱞᱚᱜ, ᱟᱨ ᱱᱤᱦᱟᱹᱛ ᱯᱮ ᱠᱚᱢᱮᱱᱴ ᱛᱟᱵᱚᱱᱟ᱾ ᱟᱨ ᱛᱚᱵᱮ ᱡᱟᱹᱥᱛᱤ ᱫᱚ ᱵᱟᱹᱞᱤᱧ ᱢᱮᱱᱟ, ᱪᱚᱞᱚ ᱵᱚ ᱡᱚᱢ ᱞᱮᱜᱮ ᱟᱨ ᱮᱱᱡᱚᱭ ᱞᱮᱜᱮ ᱵᱚ᱾ ᱟᱨ ᱟᱯᱮ ᱦᱚᱸ ᱱᱤᱦᱟᱹᱛ ᱮᱱᱡᱚᱭ ᱛᱟᱵᱚᱱ ᱯᱮ ᱛᱮᱦᱮᱧ ᱨᱚᱡᱚ ᱞᱮᱠᱟᱱ ᱫᱤᱱ ᱨᱮ᱾ ᱠᱟᱱᱴᱷᱟᱲ ᱠᱚ ᱥᱮ ᱠᱷᱟᱹᱡᱟᱹᱲᱤ ᱠᱚ ᱡᱚᱛᱚ ᱠᱚ ᱥᱤᱯᱤ ᱵᱟᱲᱟ ᱠᱟᱛᱮ ᱡᱚᱢ ᱛᱟᱵᱚᱱ ᱯᱮ, ᱡᱤᱞ ᱠᱚ, ᱩᱛᱩ ᱠᱚ, ᱡᱟᱦᱟᱸ ᱜᱮ, ᱦᱟᱹᱠᱩ ᱠᱚ, ᱡᱤᱞ ᱠᱚ᱾ ᱟᱨ ᱟᱞᱮ ᱢᱟ ᱵᱤᱨᱭᱟᱱᱤ ᱞᱮ ᱵᱮᱱᱟᱣ ᱟᱠᱟᱫᱼᱟ ᱱᱚᱜᱼᱚ ᱱᱚᱝᱠᱟ, ᱟᱫᱚ ᱡᱚᱛᱚ ᱦᱚᱲ ᱡᱚᱢ ᱞᱮ ᱪᱟᱹᱞᱩ ᱟᱠᱟᱫᱼᱟ᱾ ᱟᱫᱚ ᱛᱚ ᱴᱷᱤᱠ ᱜᱮᱭᱟ ᱵᱚᱭᱦᱟ ᱠᱚ, ᱛᱮᱦᱮᱧᱟᱜ ᱵᱞᱚᱜ ᱱᱚᱰᱮ ᱜᱮᱞᱤᱧ ᱢᱩᱪᱟᱹᱫ ᱠᱟᱜ ᱠᱟᱱᱟ᱾ ᱢᱟ ᱛᱚᱵᱮ ᱡᱚᱦᱟᱨ ᱜᱮ᱾